ᱛᱮᱦᱮᱧᱟᱜ ᱦᱩᱫᱤᱥ᱾ ᱱᱮ ᱵᱮᱛᱟᱨ ᱟᱭᱢᱟ ᱡᱤᱱᱤᱥ ᱵᱟᱵᱚᱫ ᱵᱚᱱ ᱵᱟᱰᱟᱭ ᱫᱟᱲᱮᱭᱟᱜ ᱠᱟᱱᱟ, ᱡᱮᱞᱮᱠᱟ ᱡᱚᱢ ᱧᱩ, ᱢᱚᱡᱽ ᱱᱤᱨᱩᱯᱚᱱ ᱛᱟᱦᱮᱱ ᱨᱮᱭᱟᱜ ᱥᱚᱞᱦᱟ, ᱥᱩᱠ ᱡᱤᱭᱚᱱ ᱠᱷᱮᱢᱟᱣ ᱨᱮᱭᱟᱜ ᱱᱟᱣᱟ ᱧᱟᱢ ᱵᱟᱲᱟ ᱟᱨ ᱱᱟᱣᱟ ᱡᱤᱱᱤᱥ ᱵᱮᱱᱟᱣ ᱚᱰᱚᱠ ᱮᱢᱟᱱ ᱛᱮᱭᱟᱜ᱾ ᱱᱚᱣᱟ ᱠᱚ ᱨᱮᱭᱟᱜ ᱵᱟᱰᱟᱭ ᱡᱚᱝ ᱛᱟᱞᱟᱨᱮ ᱤᱧ ᱫᱚᱧ ᱧᱟᱢ ᱮᱱᱟ᱾ ᱯᱟᱹᱦᱤᱞ ᱫᱚᱞ ᱨᱮᱱ ᱠᱚ ᱢᱮᱱ ᱠᱮᱫᱟ, ᱫᱟᱠᱟᱧ ᱡᱚᱢ ᱞᱮᱠᱷᱟᱱ ᱪᱤᱱᱤ ᱨᱩᱣᱟᱹ ᱫᱚ ᱡᱟᱹᱥᱛᱤ ᱦᱚᱭ ᱫᱟᱲᱮᱭᱟᱜᱼᱟ᱾ ᱠᱷᱟᱱ ᱜᱮ ᱛᱩᱨᱟᱹᱱᱛ ᱥᱚᱞᱦᱟ ᱦᱮᱡ ᱮᱱᱟ, ᱫᱟᱠᱟ ᱵᱚᱫᱚᱞ ᱛᱮ ᱯᱤᱴᱷᱟᱹ ᱡᱚᱢ ᱢᱮ᱾ ᱟᱨᱦᱚᱸ ᱮᱴᱟᱜ ᱜᱟᱛᱮ ᱠᱚ ᱢᱮᱱ ᱠᱮᱫᱟ ᱡᱮ ᱪᱟᱣᱞᱮ ᱟᱨ ᱜᱩᱦᱩᱢ ᱨᱮᱭᱟᱜ ᱯᱨᱚᱵᱷᱟᱣ ᱫᱚ ᱢᱤᱫ ᱵᱟᱨᱟᱵᱟᱹᱨᱤ ᱜᱮ ᱦᱩᱭᱩᱜ ᱠᱟᱱᱟ᱾ ᱟᱨᱦᱚᱸ ᱥᱚᱞᱦᱟ ᱦᱮᱡ ᱮᱱᱟ, ᱥᱚᱵᱽᱡᱤ ᱵᱟᱹᱲᱛᱤ ᱡᱚᱢ ᱢᱮ᱾ ᱡᱟᱹᱥᱛᱤ ᱥᱚᱵᱽᱡᱤ ᱡᱚᱢ ᱨᱮ ᱥᱚᱞᱦᱟ ᱦᱮᱡ ᱮᱱᱟ ᱡᱮ ᱟᱯᱱᱟᱨ ᱛᱮ ᱚᱲᱟᱜ ᱪᱟᱥᱟᱜ ᱥᱚᱵᱽᱡᱤ ᱜᱮ ᱡᱚᱢ ᱢᱮ, ᱮᱱᱛᱮ ᱮᱴᱟᱜ ᱡᱚᱛᱚ ᱨᱮᱜᱮ ᱛᱤᱡᱩ ᱜᱚᱜᱚᱡ ᱨᱟᱱ ᱨᱮᱭᱟᱜ ᱰᱟᱹᱝ ᱢᱮᱱᱟᱜᱼᱟ᱾ ᱟᱨᱦᱚᱸ ᱱᱚᱝᱠᱟᱱ ᱢᱤᱫᱴᱮᱱ ᱫᱚᱞ ᱨᱮᱱ ᱠᱚ ᱥᱟᱶ ᱤᱧ ᱧᱟᱯᱟᱢ ᱮᱱᱟ, ᱚᱠᱚᱭ ᱫᱚ ᱟᱯᱱᱟᱨ ᱛᱮ ᱥᱟᱹᱲᱤᱢ ᱨᱮ ᱡᱚ ᱫᱟᱨᱮ ᱠᱚ ᱨᱚᱦᱚᱭᱮᱫ, ᱚᱲᱟᱜ ᱨᱮ ᱥᱤᱢ ᱟᱹᱥᱩᱞ ᱡᱚᱛᱚᱱ ᱞᱟᱹᱜᱤᱫ ᱩᱥᱠᱩᱨ ᱠᱚ ᱮᱢᱚᱜ ᱠᱟᱱ ᱛᱟᱦᱮᱸ ᱠᱟᱱᱟ᱾ ᱚᱱᱮ ᱩᱱᱠᱩ ᱦᱚᱛᱮᱛᱮ ᱵᱮᱞᱮ ᱟᱨ ᱡᱤᱞ ᱵᱟᱱᱟᱨ ᱠᱚ ᱮᱢ ᱫᱟᱲᱮᱭᱟᱜ ᱠᱟᱱ᱾ ᱛᱤᱱᱨᱮ ᱱᱚᱣᱟ ᱠᱚ ᱠᱟᱛᱷᱟ ᱛᱮᱧ ᱢᱚᱠᱚᱧ ᱮᱱᱟ ᱟᱨᱤᱧ ᱦᱩᱫᱤᱥ ᱠᱮᱫᱟ ᱡᱮ ᱡᱟᱦᱟᱱᱟᱜ ᱡᱚᱢ ᱠᱷᱚᱱ ᱵᱷᱟᱜᱤ ᱦᱩᱭᱩᱜᱼᱟ ᱫᱟᱜ ᱧᱩ ᱠᱟᱛᱮ ᱜᱮ ᱡᱤᱣᱮᱫ ᱛᱟᱦᱮᱱ᱾ ᱢᱮᱱᱠᱷᱟᱱ ᱚᱱᱟ ᱨᱮᱦᱚᱸ ᱵᱟᱰᱟᱭ ᱥᱮᱡ ᱛᱮ ᱤᱧ ᱨᱮ ᱮᱥᱮᱫ ᱟᱜ ᱦᱮᱡ ᱯᱟᱲᱟᱣ ᱮᱱᱟ᱾ ᱟᱪᱠᱟ ᱜᱮ ᱥᱚᱞᱦᱟ ᱦᱮᱡ ᱟᱹᱫᱤᱧᱟ ᱡᱮ ᱮᱠᱮᱱ ᱯᱷᱤᱞᱴᱟᱨ ᱨᱮᱭᱟᱜ ᱫᱟᱜ ᱜᱮ ᱧᱩᱭ ᱡᱟᱹᱨᱩᱲᱟ᱾ ᱢᱮᱱᱠᱷᱟᱱ ᱫᱚᱥᱟᱨ ᱥᱮᱡ ᱛᱮ ᱠᱷᱚᱵᱚᱨ ᱦᱮᱡ ᱮᱱᱟ, ᱵᱟᱝᱢᱟ ᱵᱤᱜᱽᱭᱟᱱ ᱫᱚ ᱫᱟᱜ ᱨᱮᱭᱟᱜ ᱟᱥᱚᱞ ᱡᱤᱱᱤᱥᱮ ᱢᱮᱴᱟᱣᱮᱫ ᱠᱟᱱᱟ ᱟᱨ ᱚᱱᱟ ᱠᱟᱨᱚᱱ ᱛᱮ ᱛᱟᱭᱚᱢ ᱫᱟᱨᱟᱢ ᱫᱤᱱ ᱨᱮ ᱡᱟᱝ ᱨᱮ ᱢᱩᱥᱠᱤᱞᱟᱜ ᱦᱩᱭ ᱫᱟᱲᱮᱭᱟᱜᱼᱟ᱾ ᱱᱚᱣᱟ ᱠᱚ ᱵᱟᱵᱚᱛ ᱨᱮ ᱵᱟᱰᱟᱭ ᱡᱚᱝ ᱦᱚᱛᱮᱛᱮ ᱱᱚᱣᱟ ᱟᱹᱠᱤᱞ ᱨᱮᱫᱚ ᱡᱟᱦᱟᱱ ᱵᱷᱚᱨᱥᱟ ᱵᱟᱹᱱᱩᱜᱼᱟ᱾ ᱢᱮᱱᱠᱷᱟᱱ ᱚᱠᱟᱴᱟᱜ ᱟᱹᱠᱤᱞ ᱥᱟᱱᱟᱢ ᱫᱟᱲᱮᱭᱟᱱ ᱤᱥᱥᱚᱨᱮ ᱮᱢ ᱟᱠᱟᱱ, ᱚᱱᱟ ᱫᱚ ᱵᱤᱱ ᱰᱤᱜᱟᱹᱣᱟᱜ ᱠᱟᱱᱟ ᱟᱨ ᱡᱟᱭᱡᱩᱜᱟᱜ ᱦᱚᱸ᱾ ᱟᱫᱚ ᱫᱮᱞᱟ ᱵᱚᱱ ᱱᱚᱣᱟ ᱫᱷᱟᱹᱨᱛᱤ ᱨᱮᱭᱟᱜ ᱮᱢᱟᱜ ᱵᱟᱰᱟᱭᱟᱜ ᱠᱚ ᱫᱚ ᱟᱵᱚᱣᱟᱜ ᱡᱤᱭᱚᱱ ᱨᱮᱭᱟᱜ ᱢᱩᱞ ᱡᱩᱨᱤ ᱠᱟᱛᱮ ᱟᱵᱚᱨᱮᱱ ᱯᱨᱚᱵᱷᱩ ᱤᱥᱥᱚᱨᱮ ᱮᱢ ᱟᱠᱟᱱ ᱠᱟᱛᱷᱟ ᱨᱮᱵᱚᱱ ᱵᱷᱚᱨᱥᱟᱜ ᱢᱟ᱾